ᱟᱪᱪᱷᱟ, ᱛᱮᱦᱮᱧ ᱵᱚᱱ ᱪᱮᱫᱟ ᱪᱮ ᱢᱟᱥᱮ ᱥᱟᱱᱛᱟᱲ ᱚᱞ, ᱦᱮᱸ? ᱥᱟᱱᱛᱟᱲ ᱚᱞ ᱯᱮ ᱵᱟᱲᱟᱭᱟ? ᱵᱟᱯᱮ ᱵᱟᱲᱟᱭᱟ? ᱨᱚᱲ ᱪᱮᱫ ᱛᱮᱯᱮ ᱨᱚᱲ ᱠᱟᱱᱟ? ᱥᱟᱱᱛᱟᱲ ᱛᱮ ᱥᱮ ᱫᱤᱠᱩ ᱛᱮ ᱥᱮ ᱤᱝᱞᱤᱥ ᱛᱮ? ᱟᱵᱚ ᱱᱤᱛᱚᱜ ᱪᱮᱫ ᱛᱮᱵᱚᱱ ᱨᱚᱲ ᱠᱟᱱᱟ? ᱱᱤᱛᱚᱜ ᱪᱮᱫ ᱛᱮᱵᱚᱱ ᱨᱚᱲ ᱠᱟᱱᱟ? ᱥᱟᱱᱛᱟᱲ ᱛᱮ, ᱦᱳᱭ᱾ ᱟᱪᱪᱷᱟ, ᱥᱠᱩᱞ ᱨᱮ, ᱱᱚᱣᱟ ᱚᱝᱜᱚᱱᱵᱟᱲᱤ ᱨᱮ ᱟᱯᱮ ᱪᱮᱫ ᱛᱮᱯᱮ ᱚᱞᱚᱜ ᱠᱟᱱᱟ? ᱠᱷᱩᱲᱤ ᱛᱮ᱾ ᱠᱷᱩᱲᱤ ᱛᱮᱯᱮ ᱚᱞᱚᱜ ᱠᱟᱱᱟ? ᱦᱳᱭ, ᱠᱷᱩᱲᱤ ᱛᱮᱜᱮ ᱠᱚ ᱚᱞᱚᱜᱼᱟ ᱚᱝᱜᱚᱱᱵᱟᱲᱤ ᱨᱮᱫᱚ᱾ ᱟᱨ ᱪᱮᱫ ᱰᱷᱮᱨ ᱧᱚᱜ ᱚᱞ ᱞᱮᱠᱷᱟᱱ ᱫᱚ ᱰᱚᱴ ᱠᱚᱛᱮ ᱠᱚ ᱚᱞᱚᱜᱼᱟ, ᱵᱩᱡᱷᱟᱹᱣ? ᱮᱱᱛᱮ ᱨᱮᱦᱚᱸ ᱚᱱᱟ ᱠᱷᱩᱲᱤ ᱛᱮᱜᱮ ᱥᱮ ᱯᱮ ᱚᱞᱚᱜ ᱠᱟᱱᱟ᱾ ᱟᱪᱪᱷᱟ, ᱪᱮᱫ ᱨᱚᱲ ᱛᱮᱯᱮ ᱚᱞᱚᱜ ᱠᱟᱱᱟ? ᱪᱮᱫ ᱵᱷᱟᱥᱟ ᱛᱮ? ᱟᱪᱪᱷᱟ, ᱚ, ᱟ ᱫᱚ ᱚᱱᱟ ᱫᱚ ᱪᱮᱫ ᱵᱷᱟᱥᱟ ᱠᱟᱱᱟ ᱥᱮ ᱪᱮᱫ ᱚᱞ ᱠᱟᱱᱟ? ᱤᱧ ᱢᱟ ᱚ ᱵᱟᱝ, ᱚ, ᱟ ᱵᱟᱝ ᱵᱟᱲᱟᱭᱟ᱾ ᱵᱟᱢ ᱵᱟᱲᱟᱭᱟ? ᱦᱳᱭ, ᱟᱢ ᱚᱠᱚᱭ ᱵᱟᱲᱟᱭ ᱠᱟᱜᱼᱟ ᱚ, ᱟ? ᱤᱧ᱾ ᱟᱢ ᱵᱟᱲᱟᱭᱟ ᱥᱮ? ᱟᱵᱚ ᱥᱟᱱᱛᱟᱲ ᱚᱞ ᱫᱚ ᱪᱮᱫ ᱢᱟᱥᱮ ᱠᱚ ᱪᱮᱫ ᱞᱮᱠᱟ ᱠᱚ ᱨᱟᱠᱟ? ᱟᱢᱟᱜ ᱵᱷᱤᱰᱤᱭᱳ ᱜᱮᱢ ᱠᱚᱭᱚᱜ ᱠᱮᱫ ᱛᱟᱵᱚᱱ ᱫᱚ᱾ ᱪᱮᱫ ᱞᱮᱠᱟ ᱠᱚ ᱨᱟᱠᱟ ᱢᱟᱥᱮ? ᱚ, ᱚᱛ, ᱚᱜ, ᱚᱝ, ᱚᱞ᱾ ᱪᱮᱫ ᱞᱮᱠᱟ ᱢᱟᱥᱮ? ᱚ, ᱚᱛ, ᱚᱜ, ᱚᱝ, ᱚᱞ᱾ ᱵᱩᱡᱷᱟᱹᱣ? ᱩᱭᱦᱟᱹᱨ ᱠᱮᱫᱟ ᱥᱮ ᱵᱟᱝ? ᱫᱟᱜ ᱫᱟᱲᱮᱭᱟᱜ ᱯᱮ ᱥᱮ ᱵᱟᱝ? ᱤᱧ ᱥᱟᱶ ᱰᱟᱠ ᱯᱮ, ᱤᱧ ᱥᱟᱶ, ᱤᱧ ᱥᱟᱶ᱾ ᱢᱮᱱ ᱯᱮ, ᱚ, ᱚᱛ, ᱚᱜ, ᱚᱝ, ᱚᱞ᱾ ᱟᱨ ᱫᱚᱦᱲᱟ, ᱚ, ᱚᱛ, ᱚᱜ, ᱚᱝ, ᱚᱞ᱾ ᱟᱢ ᱵᱟᱢ ᱪᱮᱫᱟᱜ? ᱟᱢ ᱵᱟᱢ ᱰᱟᱠᱮᱫ ᱫᱚ? ᱚ, ᱱᱩᱭ ᱢᱟ ᱠᱷᱩᱵ ᱵᱟᱭ ᱨᱚᱲ ᱫᱟᱲᱮᱭᱟᱜᱼᱟ, ᱩᱱᱤ ᱫᱚ ᱵᱟᱭ ᱫᱟᱲᱮᱭᱟᱜᱼᱟ᱾ ᱟᱢ ᱚᱱᱠᱟ ᱵᱩᱡᱷᱟᱹᱣ᱾ ᱛᱟᱦᱮᱱᱚᱜ, ᱛᱟᱦᱮᱱᱚᱜ, ᱛᱟᱦᱮᱱᱚᱜ ᱚᱸᱰᱮ ᱛᱤᱸᱜᱩ, ᱛᱤᱸᱜᱩ ᱦᱚᱪᱚᱱᱚᱜ᱾ ᱟᱵᱚ ᱚᱝᱜᱚᱱᱵᱟᱲᱤ ᱠᱷᱚᱱ ᱜᱮ ᱟᱵᱚᱱᱟᱜ ᱨᱚᱲ ᱫᱚ ᱪᱮᱫ ᱠᱟᱱᱟ? ᱟᱵᱚᱱᱟᱜ ᱨᱚᱲ ᱫᱚ ᱥᱟᱱᱛᱟᱲ ᱨᱚᱲ ᱠᱟᱱᱟ᱾ ᱟᱵᱚ ᱥᱟᱱᱛᱟᱲ ᱛᱮᱦᱚᱸ ᱵᱚᱱ ᱚᱞᱚᱜᱼᱟ᱾ ᱦᱟᱱᱮ ᱵᱞᱟᱠᱵᱳᱨᱰ ᱨᱤᱧ ᱚᱞ ᱟᱠᱟᱫ ᱛᱟᱦᱮᱸᱫ ᱫᱚ, ᱦᱟᱱᱮ ᱱᱟᱣᱟ ᱱᱟᱣᱟ ᱯᱮ ᱧᱮᱞᱮᱫ, ᱡᱟᱦᱟᱸ ᱛᱤᱥ ᱠᱚᱨᱮ ᱦᱤᱡᱩᱜ ᱠᱷᱟᱱ ᱯᱮ ᱧᱮᱞᱮᱫᱼᱟ ᱥᱮ ᱵᱟᱝ? ᱦᱮᱸ? ᱡᱟᱦᱟᱸ ᱛᱤᱥ ᱠᱚᱨᱮ ᱦᱤᱡᱩᱜ ᱠᱷᱟᱱ ᱚᱱᱛᱮ ᱚᱞ ᱟᱠᱟᱫ ᱫᱚ, ᱚᱱᱟ ᱯᱮ ᱧᱮᱞᱮᱫᱼᱟ ᱥᱮ ᱵᱟᱝ? ᱚᱱᱟ ᱫᱚ ᱱᱚᱜᱼᱚ ᱱᱟ ᱯᱟᱦᱴᱟ ᱨᱮ, ᱱᱚᱛᱮ ᱠᱚᱭᱚᱜ ᱯᱮ, ᱱᱚᱜᱼᱚ ᱱᱚᱛᱮ ᱨᱮ ᱚᱞ ᱟᱠᱟᱫ ᱫᱚ, ᱱᱚᱣᱟ ᱠᱟᱸᱛ ᱨᱮ, ᱱᱚᱜᱼᱚ ᱱᱚᱛᱮ ᱨᱮ, ᱚᱱᱟ ᱫᱚ ᱪᱮᱫ ᱠᱟᱱᱟ ᱢᱟᱥᱮ? ᱦᱳᱭ, ᱢᱟᱨᱟᱜ ᱯᱮᱱ, ᱚᱱᱟ ᱫᱚ ᱪᱮᱫ ᱚᱞ ᱠᱟᱱᱟ ᱢᱟᱥᱮ? ᱦᱮᱸ? ᱫᱤᱠᱩᱣᱟᱜ᱾ ᱚᱱᱟ ᱫᱚ ᱚ, ᱟ ᱠᱟᱱᱟ, ᱵᱩᱡᱷᱟᱹᱣ? ᱦᱮᱸ? ᱟᱨ ᱫᱩᱦᱲᱟᱹ ᱟᱹᱲᱟᱹ ᱛᱮ ᱚ, ᱟ ᱠᱟᱱᱟ᱾ ᱟᱨ ᱦᱟᱱᱮ ᱦᱟᱱᱮ ᱞᱮᱸᱜᱟ ᱥᱮᱫ ᱨᱮ ᱚᱞ ᱟᱠᱟᱱ ᱫᱚ ᱞᱮᱸᱜᱟ ᱥᱮᱫ ᱨᱮ, ᱦᱟᱱᱮ ᱦᱟᱱᱮ ᱦᱟᱱᱟ ᱫᱷᱟᱨᱮ ᱨᱮ, ᱦᱟᱱᱮ ᱥᱤᱞᱯᱤᱧ ᱫᱷᱟᱨᱮ ᱨᱮ, ᱚᱱᱟ ᱫᱚ ᱪᱮᱫ? ABCD, English ᱚᱞ᱾ ᱟᱨ ᱚᱸᱰᱮ ᱵᱞᱮᱠᱵᱳᱨᱰ ᱨᱤᱧ ᱚᱞ ᱞᱮᱫ ᱫᱚ, ᱚᱱᱟ ᱫᱚ ᱥᱟᱱᱛᱟᱲ ᱚᱞ, ᱚ ᱟ ᱠᱟᱱᱟ, ᱵᱩᱡᱷᱟᱹᱣ? ᱛᱚᱵᱮ ᱟᱵᱚ ᱩᱲᱤᱭᱟ, ᱤᱝᱞᱤᱥ, ᱦᱤᱱᱫᱤ, ᱚᱱᱟ ᱥᱟᱶᱛᱮ ᱥᱟᱱᱛᱟᱲ ᱚᱞ ᱦᱚᱸᱵᱚᱱ ᱪᱮᱫᱟ᱾ ᱵᱩᱡᱷᱟᱹᱣ ᱠᱮᱫᱟ ᱯᱮ? ᱮᱭ, ᱟᱢᱟᱜ ᱧᱩᱛᱩᱢ ᱪᱮᱫ ᱢᱟᱥᱮ? ᱱᱚᱛᱮ, ᱱᱚᱛᱮ ᱠᱚᱭᱚᱜ ᱠᱟᱛᱮ ᱞᱟᱹᱭ ᱢᱮ, ᱟᱢᱟᱜ ᱧᱩᱛᱩᱢ ᱪᱮᱫ ᱢᱟᱥᱮ? ᱱᱚᱛᱮ ᱧᱚᱜ ᱠᱟᱛᱮ ᱢᱟ᱾ ᱟᱢ ᱫᱚ ᱟᱹᱰᱤ ᱵᱚᱫᱢᱟᱥ ᱠᱟᱱᱟ᱾ ᱢᱟ, ᱢᱟ, ᱦᱮᱸ᱾ ᱟᱢᱟᱜ ᱧᱩᱛᱩᱢ ᱞᱟᱹᱭ ᱛᱟᱢ᱾ ᱦᱮᱸ? ᱭᱟ, ᱟᱢᱟᱜ ᱧᱩᱛᱩᱢ ᱪᱮᱫ ᱵᱟᱢ ᱵᱟᱲᱟᱭ ᱠᱟᱫᱟ? ᱟᱥᱤᱠ᱾ ᱟᱫᱚ ᱟᱢᱟᱜ ᱧᱩᱛᱩᱢ ᱵᱟᱢ ᱵᱟᱲᱟᱭᱟ ᱥᱮ ᱪᱮᱫ ᱞᱮᱠᱟ ᱠᱟᱛᱷᱟ ᱠᱟᱱᱟ? ᱟᱢ ᱧᱩᱛᱩᱢ ᱫᱚ ᱞᱟᱹᱭᱮᱜᱼᱟ, ᱤᱭᱟᱹ, ᱦᱮᱸ? ᱢᱩᱨᱢᱩ, ᱢᱩᱨᱢᱩ᱾ ᱪᱤᱞᱤ ᱢᱩᱨᱢᱩ? ᱵᱩᱵᱩᱱ᱾ ᱚ, ᱵᱩᱵᱩᱱ᱾ ᱩᱱᱤ ᱢᱟ ᱟᱡ ᱵᱟᱵᱟ ᱯᱩᱯᱩᱱ ᱢᱩᱨᱢᱩ᱾ ᱟᱢᱟᱜ ᱧᱩᱛᱩᱢ ᱪᱮᱫ ᱢᱟᱥᱮ? ᱛᱟᱯᱚᱥ ᱠᱩᱢᱟᱨ ᱢᱩᱨᱢᱩ᱾ ᱟᱢ ᱵᱟᱵᱟᱣᱟᱜ ᱧᱩᱛᱩᱢ ᱫᱚ? ᱢᱩᱨᱢᱩ, ᱜᱳᱯᱟᱞ ᱪᱚᱱᱫᱨᱚ ᱢᱩᱨᱢᱩ᱾ ᱟᱢᱟᱜ ᱧᱩᱛᱩᱢ ᱪᱮᱫ ᱵᱤᱴᱤ? ᱤᱧ ᱫᱚ ᱥᱚᱨᱚᱥᱚᱛᱤ ᱢᱩᱨᱢᱩ᱾ ᱥᱚᱨᱚᱥᱚᱛᱤ ᱢᱩᱨᱢᱩ᱾ ᱟᱢ ᱵᱟᱵᱟᱣᱟᱜ ᱧᱩᱛᱩᱢ ᱫᱚ? ᱤᱭᱟᱹ, ᱚᱨᱡᱩᱱ ᱢᱩᱨᱢᱩ᱾ ᱚᱨᱡᱩᱱ? ᱚ ᱦᱚᱸ᱾ ᱟᱪᱪᱷᱟ, ᱱᱩᱭ ᱢᱟ ᱵᱟᱭ ᱞᱟᱹᱭ ᱫᱟᱲᱮᱭᱟᱜᱼᱟ ᱱᱩᱭ ᱫᱚ᱾ ᱵᱟᱭ ᱨᱚᱲ ᱫᱟᱲᱮᱭᱟᱜᱼᱟ᱾ ᱵᱟᱭ ᱨᱚᱲ ᱫᱟᱲᱮᱭᱟᱜᱼᱟ, ᱟᱪᱪᱷᱟ᱾ ᱟᱪᱪᱷᱟ, ᱚᱱᱠᱟᱜᱮ ᱟᱵᱚ ᱱᱚᱛᱮ ᱨᱮ ᱱᱚᱣᱟ ᱯᱟᱦᱴᱟ ᱨᱮᱵᱚᱱ ᱚᱞ ᱟᱠᱟᱫᱼᱟ, ᱱᱚᱛᱮ ᱨᱮ, ᱱᱚᱛᱮ ᱠᱚᱭᱚᱜ ᱯᱮ, ᱱᱚᱛᱮ, ᱦᱚᱸ, ᱱᱚᱛᱮ ᱨᱮ ᱩᱲᱤᱭᱟ, ᱱᱟᱛᱮ ᱨᱮ ᱤᱝᱞᱤᱥ, ᱟᱨ ᱱᱚᱰᱮ ᱫᱚ ᱛᱟᱞᱟ ᱨᱮᱫᱚ ᱚᱞᱪᱤᱠᱤ᱾ ᱟᱵᱚ ᱥᱟᱱᱛᱟᱲ ᱚᱞ ᱫᱚ ᱪᱮᱫ ᱠᱚ ᱢᱮᱛᱟᱜᱼᱟ? ᱚᱞᱪᱤᱠᱤ ᱚᱞ, ᱵᱩᱡᱷᱟᱹᱣ? ᱚᱞᱪᱤᱠᱤ, ᱚᱞᱪᱤᱠᱤ᱾ ᱛᱟᱯᱚᱨᱮ ᱟᱨ ᱢᱤᱫᱴᱟᱝ ᱪᱮᱫ ᱢᱮᱱᱟᱜᱼᱟ? ᱟᱨᱦᱚᱸ ᱦᱤᱱᱫᱤ ᱚᱞ ᱢᱮᱱᱟᱜᱼᱟ, ᱦᱤᱱᱫᱤ, ᱵᱩᱡᱷᱟᱹᱣ? ᱦᱳᱭ᱾ ᱠᱟᱨᱚᱱ ᱟᱵᱚ ᱩᱲᱤᱭᱟ, ᱤᱝᱞᱤᱥ, ᱦᱤᱱᱫᱤ, ᱚᱱᱟ ᱠᱚᱦᱚᱸ ᱵᱚᱱ ᱪᱮᱫᱟ, ᱚᱱᱟ ᱥᱟᱶᱛᱮ ᱥᱟᱱᱛᱟᱲ ᱚᱞ ᱦᱚᱸᱵᱚᱱ ᱪᱮᱫᱟ, ᱚᱞᱪᱤᱠᱤ ᱚᱞ ᱦᱚᱸᱵᱚᱱ ᱪᱮᱫᱟ, ᱵᱩᱡᱷᱟᱹᱣ? ᱚᱞᱪᱤᱠᱤ ᱟᱵᱚ ᱥᱟᱱᱛᱟᱲ ᱚᱞ ᱨᱮᱱᱟᱜ ᱫᱚ ᱪᱮᱫ ᱠᱟᱱᱟ? ᱪᱮᱫ ᱠᱚ ᱢᱮᱛᱟᱜᱼᱟ ᱥᱟᱱᱛᱟᱲ ᱚᱞ ᱫᱚ? ᱚᱞᱪᱤᱠᱤ᱾ ᱚᱞᱪᱤᱠᱤ, ᱵᱩᱡᱷᱟᱹᱣ? ᱚᱞᱪᱤᱠᱤ ᱛᱮᱦᱚᱸ ᱵᱚᱱ ᱚᱞᱚᱜᱼᱟ, ᱦᱮᱸ? ᱵᱩᱡᱷᱟᱹᱣ ᱫᱟᱲᱮᱭᱟᱜ ᱠᱟᱱᱟ ᱥᱮ ᱵᱟᱝ? ᱦᱮᱸ? ᱵᱩᱡᱷᱟᱹᱣ ᱮᱫᱟ ᱯᱮ? ᱟᱵᱚ ᱥᱟᱱᱛᱟᱲ ᱚᱞ ᱫᱚ ᱪᱮᱫ ᱠᱚ ᱢᱮᱛᱟᱜᱼᱟ? ᱪᱮᱫ ᱚᱞ? ᱚᱞᱪᱤᱠᱤ᱾ ᱦᱮᱸ᱾ ᱭᱟ, ᱢᱟ ᱧᱮᱞ ᱢᱮ, ᱚᱠᱟᱛᱮᱢ ᱪᱟᱞᱟᱣᱮᱱᱟ? ᱠᱩᱲᱤ᱾ ᱦᱚᱯᱚᱱ ᱠᱩᱲᱤ ᱚᱸᱰᱮ᱾ ᱦᱚᱯᱚᱱ ᱠᱩᱲᱤ, ᱦᱚᱯᱚᱱ ᱠᱩᱲᱤ᱾